ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱛᱤᱠᱤᱱ ᱵᱮᱣᱨᱟ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱯᱩᱭᱞᱩ ᱨᱮᱵᱚᱱ ᱧᱮᱞᱟ ᱛᱮᱦᱮᱧᱟᱜ ᱦᱮᱰᱞᱟᱭᱤᱱᱥ ᱠᱚ᱾ ᱯᱚᱞᱚᱢᱮᱱ ᱧᱤᱫᱟᱹ ᱡᱟᱢᱢᱩ ᱨᱮ ᱴᱮᱨᱚᱨᱤᱥᱴ ᱠᱚ ᱡᱟᱢᱢᱩ ᱨᱮᱱ ᱮᱥᱯᱤᱳ ᱯᱷᱤᱭᱟᱡ ᱟᱦᱚᱢᱮᱫᱟᱜ ᱚᱲᱟᱜ ᱨᱮ ᱵᱚᱞᱚ ᱠᱟᱛᱮ ᱟᱡ ᱟᱨ ᱟᱡ ᱨᱮᱱ ᱮᱨᱟ ᱠᱚ ᱜᱩᱞᱤ ᱜᱚᱡ ᱠᱮᱫ ᱠᱤᱱᱟ᱾ ᱱᱚᱣᱟ ᱜᱷᱚᱴᱚᱱ ᱨᱮ ᱮᱥᱯᱤᱳ ᱨᱮᱱ ᱠᱩᱲᱤ ᱜᱤᱫᱽᱨᱟᱹ ᱦᱚᱸ ᱟᱹᱰᱤ ᱡᱟᱹᱥᱛᱤ ᱜᱷᱟᱹᱞ ᱟᱠᱟᱱᱟᱭ᱾ ᱡᱷᱟᱲᱠᱷᱚᱸᱰ ᱥᱚᱨᱠᱟᱨᱟᱜ ᱠᱟᱰᱮᱨ, ᱛᱮᱦᱮᱧ ᱠᱷᱚᱱ ᱰᱤᱰᱤ 1 ᱟᱨ ᱨᱮᱰᱤᱭᱳ ᱛᱟᱞᱟᱛᱮ ᱯᱟᱹᱴᱷᱩᱣᱟᱹ ᱠᱚᱠᱚ ᱯᱟᱲᱦᱟᱣ ᱠᱚᱣᱟ᱾ ᱡᱷᱟᱲᱠᱷᱚᱸᱰ ᱪᱟᱭᱤᱞᱰ ᱴᱨᱟᱯᱷᱤᱠᱤᱝ ᱟᱠᱚᱴ ᱞᱟᱹᱜᱤᱫ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱟᱹᱰᱤ ᱞᱚᱜᱚᱱ ᱛᱤᱨᱞᱟᱹ ᱮᱥᱳᱯᱤ ᱵᱚᱦᱟᱞ ᱠᱚᱣᱟᱭ᱾ ᱦᱚᱞᱟ ᱧᱤᱫᱟᱹ ᱡᱟᱢᱢᱩ ᱮᱭᱟᱨᱯᱳᱨᱴ ᱨᱮ ᱡᱟᱦᱟᱸ ᱵᱳᱢ ᱵᱞᱟᱥᱴ ᱦᱩᱭ ᱟᱠᱟᱱᱟ, ᱚᱱᱟ ᱵᱞᱟᱥᱴ ᱨᱮ ᱰᱨᱳᱱ ᱠᱚ ᱵᱮᱵᱷᱟᱨ ᱞᱮᱫᱟ ᱴᱮᱨᱚᱨᱤᱥᱴ ᱠᱚ ᱢᱮᱱᱛᱮ ᱵᱟᱰᱟᱭ ᱧᱟᱢ ᱟᱠᱟᱱᱟ᱾ ᱯᱮᱨᱤᱥ ᱟᱨᱪᱟᱨᱤ ᱣᱟᱨᱞᱰ ᱠᱟᱯ ᱨᱮ ᱡᱷᱟᱲᱠᱷᱚᱸᱰ ᱨᱮᱱ ᱠᱷᱮᱞᱳᱰᱤᱭᱟᱹ ᱠᱚ ᱦᱟᱢᱮᱴ ᱠᱮᱫᱟ ᱯᱩᱱᱭᱟᱹ ᱜᱳᱞᱰ ᱢᱮᱰᱮᱞ᱾ ᱤᱱᱰᱤᱭᱟᱱ ᱨᱮᱞᱣᱮᱭᱟᱜ ᱠᱟᱰᱮᱨ, ᱴᱨᱮᱱ ᱛᱮ ᱦᱤᱡᱩᱜ ᱥᱮᱱᱚᱜ ᱦᱚᱲ ᱠᱚ ᱟᱨ IRCTC website ᱠᱷᱚᱱ ᱴᱤᱠᱤᱴ ᱦᱟᱛᱟᱣ ᱚᱠᱛᱮ ᱟᱫᱷᱟᱨ ᱠᱟᱨᱰ, ᱯᱮᱱ ᱠᱟᱨᱰ ᱥᱟᱵᱢᱤᱴ ᱛᱟᱭᱚᱢ ᱜᱮ ᱴᱤᱠᱤᱴ ᱠᱚᱱᱯᱷᱟᱨᱢ ᱠᱟᱛᱮ ᱴᱨᱮᱱ ᱛᱮᱠᱚ ᱫᱮᱡ ᱦᱮᱡ ᱥᱮᱱ ᱫᱟᱲᱮᱭᱟᱜᱼᱟ᱾ ᱱᱤᱛ ᱵᱚᱱ ᱧᱮᱞᱟ ᱛᱮᱦᱮᱧᱟᱜ ᱥᱟᱢᱮᱞᱟᱭ ᱠᱷᱚᱵᱚᱨ ᱠᱚ᱾ ᱰᱤᱯᱷᱮᱱᱥ ᱢᱤᱱᱤᱥᱴᱟᱨ ᱨᱟᱡᱽᱱᱟᱛᱷ ᱥᱤᱝ ᱯᱮ ᱢᱟᱦᱟ ᱞᱟᱹᱜᱤᱫ ᱛᱮ ᱪᱟᱞᱟᱣ ᱟᱠᱟᱱᱟᱭ ᱞᱟᱫᱟᱠᱷ ᱫᱟᱬᱟᱱ᱾ ᱚᱸᱰᱮ 300 ᱤᱱᱰᱤᱭᱟᱱ ᱟᱨᱢᱤ ᱥᱟᱞᱟᱜ ᱮ ᱜᱟᱯᱟᱞᱢᱟᱨᱟᱣ ᱮᱱᱟ᱾ ᱟᱨ ᱚᱱᱟ ᱜᱟᱯᱟᱞᱢᱟᱨᱟᱣ ᱨᱮ ᱞᱟᱹᱭ ᱠᱮᱫᱟᱭ, ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱚᱣᱟᱱ ᱨᱮᱝᱠ ᱚᱣᱟᱱ ᱯᱮᱱᱥᱚᱱ ᱯᱚᱨᱛᱚᱱ ᱟᱹᱰᱤ ᱞᱚᱜᱚᱱ ᱜᱮ ᱩᱨᱟᱹᱞᱟᱭ᱾ ᱥᱟᱶᱛᱮ ᱨᱟᱡᱽᱱᱟᱛᱷ ᱥᱤᱝ ᱛᱮᱦᱮᱧ BRO ᱨᱮᱱᱟᱜ ᱢᱤᱫᱴᱟᱝ ᱵᱨᱤᱡᱽ ᱦᱚᱸᱭ ᱩᱰᱷᱟᱹᱣ ᱥᱟᱹᱜᱩᱱ ᱠᱮᱫᱟ᱾ ᱡᱷᱟᱲᱠᱷᱚᱸᱰ ᱪᱟᱭᱤᱞᱰ ᱴᱨᱟᱯᱷᱤᱠᱤᱝ ᱟᱠᱚᱴ ᱞᱟᱹᱜᱤᱫ ᱛᱮ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱯᱟᱹᱣᱲᱤᱭ ᱞᱟᱦᱟ ᱠᱮᱫᱟ᱾ ᱪᱟᱭᱤᱞᱰ ᱴᱨᱟᱯᱷᱤᱠᱤᱝ ᱨᱮᱱ ᱥᱢᱟᱜᱞᱟᱨᱥ ᱠᱚ ᱪᱮᱛᱟᱱ ᱨᱮ ᱱᱚᱡᱚᱨ ᱫᱚᱦᱚᱭ ᱞᱟᱹᱜᱤᱫ ᱛᱮ ᱛᱤᱨᱞᱟᱹ SOP ᱞᱚᱜᱚᱱ ᱜᱮ ᱵᱚᱦᱟᱞ ᱠᱚᱣᱟᱭ ᱯᱚᱱᱚᱛ ᱥᱚᱨᱠᱟᱨ᱾ ᱡᱷᱟᱲᱠᱷᱚᱸᱰ ᱯᱚᱱᱚᱛ ᱨᱮ ᱫᱤᱱᱟᱹᱢ ᱜᱮ ᱪᱟᱭᱤᱞᱰ ᱴᱨᱟᱯᱷᱤᱠᱤᱝ ᱨᱮᱭᱟᱜ ᱜᱷᱚᱴᱚᱱᱟ ᱠᱚ ᱧᱮᱞ ᱧᱟᱢᱚᱜ ᱠᱟᱱᱟ ᱟᱨ ᱱᱚᱣᱟ ᱜᱷᱚᱴᱚᱱᱟ ᱠᱚᱢ ᱦᱚᱪᱚᱭ ᱞᱟᱹᱜᱤᱫ ᱛᱮ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ ᱢᱤᱫ ᱯᱟᱹᱣᱲᱤ ᱞᱟᱦᱟ ᱟᱠᱟᱫᱟᱭ᱾ ᱡᱷᱟᱲᱠᱷᱚᱸᱰ ᱯᱚᱱᱚᱛ ᱨᱮ ᱱᱤᱛ ᱟᱹᱰᱤ ᱞᱚᱜᱚᱱ ᱜᱮ ᱛᱤᱨᱞᱟᱹ SPO ᱠᱚ ᱵᱟᱦᱟᱞ ᱠᱚᱣᱟ᱾ ᱱᱩᱠᱩ SPO ᱟᱜ ᱠᱟᱹᱢᱤ ᱫᱚ ᱛᱟᱦᱮᱱᱟ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱪᱟᱭᱤᱞᱰ ᱥᱢᱟᱜᱞᱟᱨ ᱠᱚ ᱢᱮᱱᱟᱜ ᱠᱚᱣᱟ, ᱩᱱᱠᱩ ᱪᱮᱛᱟᱱ ᱨᱮ ᱠᱚ ᱱᱚᱡᱚᱨ ᱠᱚ ᱫᱚᱦᱚᱭᱟ᱾ हम लोगों ने कई बच्चियों को दूसरे राज्यों से रेस्क्यू भी किया है बहुत पैमाने पर, जो ह्यूमन ट्रैफिकिंग के माध्यम से उनका जान जोखिम में पड़ा हुआ था। आज इसे भी कम करने का हम लोगों ने एक संकल्प लिया है। इसके तहत हमने विभाग में पुलिस अधिकारी, वरीय पदाधिकारियों के साथ हमने बात किया है कि आज हम ह्यूमन ट्रैफिकिंग को लेकर के राज्य के अंदर महिला SPOs का गठन हम करें, ताकि हमको गांव के अंदर की आंतरिक गतिविधियों के विषय में ह्यूमन ट्रैफिकिंग को लेकर हमारी सूचनाएं हमें मजबूती से मिल सके। ᱟᱨ ᱱᱚᱝᱠᱟᱱᱟᱜ ᱜᱷᱚᱴᱚᱱᱟ ᱥᱟᱢᱟᱝ ᱨᱮ ᱥᱚᱫᱚᱨ ᱞᱮᱱᱠᱷᱟᱱ ᱜᱮ ᱱᱚᱣᱟ ᱵᱟᱵᱚᱛ ᱛᱮ ᱚᱱᱟ ᱦᱚᱱᱚᱛ ᱨᱮᱭᱟᱜ ᱯᱩᱞᱤᱥ ᱥᱴᱮᱥᱚᱱ ᱨᱮ ᱪᱟᱞᱟᱣ ᱠᱟᱛᱮ ᱱᱚᱣᱟ ᱵᱟᱠᱷᱨᱟ ᱛᱮ ᱞᱟᱹᱭ ᱟᱠᱚᱣᱟ᱾ ᱟᱨ ᱱᱚᱣᱟ ᱜᱷᱚᱴᱚᱱᱟ ᱡᱟᱦᱟᱸᱭ ᱫᱳᱥᱤᱫᱟᱨ ᱠᱚ ᱛᱟᱦᱮᱱᱟ, ᱩᱱᱠᱩ ᱪᱮᱛᱟᱱ ᱨᱮ ᱟᱭᱤᱱ ᱞᱮᱠᱟᱛᱮ ᱠᱚᱰᱨᱟ ᱥᱟᱥᱤᱛ ᱠᱚ ᱧᱟᱢᱟ᱾ ᱡᱷᱟᱲᱠᱷᱚᱸᱰ ᱯᱚᱱᱚᱛ ᱨᱮ ᱡᱟᱦᱟᱸᱭ ᱜᱤᱫᱽᱨᱟᱹ ᱠᱳᱨᱳᱱᱟ ᱟᱡᱟᱨ ᱠᱷᱟᱹᱛᱤᱨ ᱛᱮ ᱴᱩᱣᱟᱹᱨ ᱟᱠᱟᱱᱟ ᱠᱚ, ᱩᱱᱠᱩ ᱜᱤᱫᱽᱨᱟᱹ ᱞᱚᱜᱚᱱ ᱜᱮ ᱡᱷᱟᱲᱠᱷᱚᱸᱰ ᱥᱚᱨᱠᱟᱨ ᱯᱟᱦᱴᱟ ᱠᱷᱚᱱᱟᱜ ᱢᱤᱫ ᱯᱨᱚᱡᱮᱠᱴ ᱛᱮ ᱩᱰᱟᱹ ᱥᱟᱹᱜᱩᱱᱟᱭ᱾ ᱱᱚᱣᱟ ᱠᱟᱛᱷᱟ ᱦᱚᱸᱭ ᱞᱟᱹᱭ ᱠᱮᱫᱟᱭ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ᱾ ᱵᱤᱭᱩᱨᱳ ᱨᱤᱯᱳᱨᱴ, ᱴᱨᱟᱭᱤᱵᱽ TV᱾ ᱛᱟᱞᱢᱟ ᱥᱚᱨᱠᱟᱨ ᱥᱩᱯᱨᱤᱢ ᱠᱳᱨᱴ ᱮ ᱞᱟᱹᱭ ᱠᱟᱣᱫᱮᱭᱟ, ᱚᱜᱮᱥᱴ ᱪᱟᱸᱫᱚ ᱢᱩᱫᱽᱨᱮ 135 ᱠᱳᱴᱤ ᱦᱚᱲ ᱵᱷᱮᱠᱥᱤᱱ ᱮ ᱮᱢᱟ ᱠᱚᱣᱟ᱾ ᱟᱨᱦᱚᱸ 28 ᱢᱮ ᱦᱤᱞᱳᱜ ᱠᱮᱱᱫᱨᱤᱭᱚ ᱢᱚᱱᱛᱨᱤ ᱯᱨᱚᱠᱟᱥ ᱡᱟᱵᱲᱮᱠᱚᱨ ᱞᱟᱹᱭ ᱞᱮᱫᱟᱭ, ᱱᱚᱣᱟ ᱥᱮᱨᱢᱟ ᱢᱩᱪᱟᱹᱫ ᱛᱮᱜᱮ 213 ᱠᱳᱴᱤ ᱦᱚᱲ ᱠᱳᱨᱳᱱᱟ ᱨᱮᱱᱟᱜ ᱴᱤᱠᱟ ᱠᱚ ᱮᱢᱟ ᱠᱚᱣᱟ᱾ ᱟᱨ ᱱᱚᱣᱟ ᱠᱟᱛᱷᱟ ᱤᱫᱤ ᱠᱟᱛᱮ ᱜᱮ ᱱᱤᱛᱚᱜ AIMIM party ᱨᱮᱱ ᱟᱹᱜᱩᱣᱟᱱ ᱟᱥᱟᱩᱫᱫᱤᱱ ᱳᱣᱟᱭᱥᱤ ᱛᱟᱞᱢᱟ ᱥᱚᱨᱠᱟᱨ ᱪᱮᱛᱟᱱ ᱨᱮ ᱨᱟᱠᱟᱵ ᱠᱮᱫᱟᱭ ᱠᱩᱠᱞᱤ᱾ गवर्नमेंट ऑफ इंडिया ने जो एफिडेविट फाइल किया सुप्रीम कोर्ट में, जिसमें ये कहा कि अगस्त और दिसंबर के दरमियान तक भारत सरकार 135 करोड़ कोविड वैक्सीन देश को प्रोवाइड करेगी। 28 मई को प्रकाश जावड़ेकर साहब का बयान है कि दिसंबर तक मोदी सरकार 213 करोड़ डोसेस देगी। अब ये 213 करोड़ से 135 पर आप आ गए। हमारा पहला सवाल ये है कि फिर आपने झूठ कहा था क्या? यही बात जनाब पॉल साहब, जो नीति आयोग के साइंटिफिक एडवाइज़र, ने कहा था कि हम दिसंबर तक 213 करोड़ देंगे। दूसरी झूठ। तीसरी झूठ मोदी सरकार की यह है कि आज की तारीख में भारत बायोटेक महाना, मंथली सिर्फ 50 लाख वैक्सीन दे रहा है और मोदी सरकार देश को ये कह रही है कि जून में 50 लाख दिए हैं, तो अगस्त से दिसंबर तक वो लोग 7 करोड़ 60 लाख डोसेस देंगे। ᱡᱟᱢᱢᱩ ᱮᱭᱟᱨᱯᱳᱨᱴ ᱨᱮ ᱡᱟᱦᱟᱸ ᱵᱳᱢ ᱵᱞᱟᱥᱴ ᱦᱩᱭ ᱟᱠᱟᱱᱟ, ᱚᱱᱟ ᱵᱞᱟᱥᱴ ᱨᱮ ᱰᱨᱳᱱ ᱠᱚ ᱵᱮᱵᱚᱦᱟᱨ ᱞᱮᱫᱟ ᱴᱮᱨᱚᱨᱤᱥᱴ ᱠᱚ᱾ ᱱᱚᱣᱟ ᱠᱟᱛᱷᱟᱭ ᱞᱟᱹᱭ ᱟᱠᱟᱫᱟ ᱡᱚᱢᱢᱩ ᱠᱟᱥᱢᱤᱨ ᱨᱤᱱᱤᱡ ᱰᱤᱡᱤᱯᱤ ᱫᱤᱞᱵᱟᱜᱽ ᱥᱤᱝ᱾ ᱥᱟᱶᱛᱮ ᱟᱨᱦᱚᱸᱭ ᱞᱟᱹᱭ ᱠᱮᱫᱟ, ᱡᱚᱢᱢᱩ ᱠᱟᱥᱢᱤᱨ ᱯᱩᱞᱤᱥ 5 ᱠᱷᱚᱱ 6 ᱠᱮᱡᱤ ᱟᱭᱤᱰᱤ ᱦᱚᱸᱠᱚ ᱧᱟᱢ ᱟᱠᱟᱫᱟ ᱚᱱᱟ ᱜᱷᱚᱴᱚᱱ ᱴᱷᱟᱶ ᱨᱮ᱾ ᱦᱚᱞᱟ ᱯᱟᱨᱚᱢᱮᱱ ᱧᱤᱫᱟᱹ 1 ᱴᱟᱲᱟᱝ 5 ᱴᱤᱲᱤᱡ ᱚᱠᱛᱚ ᱡᱚᱢᱢᱩ ᱠᱟᱥᱢᱤᱨ ᱮᱭᱟᱨᱯᱳᱨᱴ ᱨᱮᱱᱟᱜ ᱴᱮᱠᱱᱤᱠᱟᱞ ᱮᱨᱤᱭᱟ ᱨᱮ ᱵᱟᱨᱭᱟ ᱵᱚᱢ ᱵᱞᱟᱥᱴ ᱦᱩᱭ ᱞᱮᱱᱟ᱾ ᱚᱱᱟ ᱵᱚᱢ ᱩᱱᱟᱹᱜ ᱡᱳᱨᱮ ᱚᱴᱮᱡ ᱠᱟᱱᱟ, ᱚᱱᱟ ᱴᱚᱴᱷᱟ ᱨᱮ ᱦᱚᱲ ᱠᱚ ᱟᱹᱰᱤ ᱜᱮᱠᱚ ᱵᱚᱛᱚᱨ ᱟᱠᱟᱱᱟ᱾ ᱚᱱᱟ ᱜᱷᱚᱴᱚᱱ ᱨᱮ ᱦᱚᱞᱟ ᱮᱱᱮᱥᱡᱤ ᱟᱨ ᱮᱱᱟᱭ ᱠᱚ ᱛᱩᱱᱠᱷᱤ ᱞᱮᱭᱟ᱾ ᱱᱚᱣᱟ ᱜᱷᱚᱴᱚᱱ ᱵᱟᱵᱚᱛ ᱛᱮ ᱡᱚᱢᱢᱩ ᱠᱟᱥᱢᱤᱨ ᱨᱤᱱᱤᱡ ᱮᱥᱯᱤ ᱫᱤᱞᱵᱟᱜᱽ ᱥᱤᱝ ᱮ ᱞᱟᱹᱭ ᱠᱟᱫᱟᱭ, ᱡᱚᱢᱢᱩ ᱠᱟᱥᱢᱤᱨ ᱨᱮᱱᱟᱜ ᱡᱟᱦᱟᱸ ᱮᱭᱟᱨᱯᱳᱨᱴ ᱵᱷᱤᱛᱨᱤ ᱨᱮ ᱡᱟᱦᱟᱸ ᱵᱚᱢ ᱵᱞᱟᱥᱴ ᱦᱩᱭ ᱠᱟᱱᱟ, ᱚᱱᱟ ᱫᱚ ᱯᱮᱞᱳᱰ ᱥᱟᱶᱛᱮ ᱰᱨᱳᱱ ᱨᱮᱭᱟᱜ ᱠᱚ ᱵᱮᱵᱷᱟᱨ ᱞᱮᱭᱟ ᱞᱚᱞᱚ ᱦᱟᱛᱟᱝᱤᱭᱟᱹ᱾ ᱮᱥᱯᱤ ᱫᱤᱞᱵᱟᱜᱽ ᱥᱤᱝ ᱟᱨᱦᱚᱸᱭ ᱞᱟᱹᱭ ᱠᱟᱫᱟ, ᱡᱚᱢᱢᱩ ᱠᱟᱥᱢᱤᱨ ᱯᱩᱞᱤᱥ 5 ᱠᱷᱚᱱ 6 ᱠᱮᱡᱤ ᱟᱭᱤᱰᱤ ᱠᱚ ᱧᱟᱢ ᱟᱠᱟᱫᱟ ᱟᱨ ᱱᱚᱣᱟ ᱵᱞᱟᱥᱴ ᱦᱩᱭᱮᱱ ᱠᱷᱟᱹᱛᱤᱨ ᱛᱮ ᱟᱨᱢᱤ ᱨᱮᱱ ᱮᱭᱟᱨ ᱯᱷᱳᱨᱥ ᱠᱚ ᱜᱷᱟᱹᱞ ᱟᱠᱟᱱᱟ ᱟᱨ ᱩᱱᱠᱩᱣᱟᱜ ᱛᱤᱠᱪᱷᱟᱹ ᱪᱟᱹᱞᱩᱜ ᱠᱟᱱ ᱛᱟᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱛᱮᱦᱮᱧᱟᱜ ᱵᱟᱹᱲᱛᱤ ᱠᱷᱚᱵᱚᱨ ᱠᱚ᱾ ᱯᱚᱞᱚᱢᱮᱱ ᱧᱤᱫᱟᱹ ᱡᱟᱢᱢᱩ ᱨᱮᱱ ᱮᱥᱯᱤᱳ ᱯᱷᱤᱭᱟᱡᱽ ᱟᱦᱚᱢᱮᱫᱟᱜ ᱚᱲᱟᱜ ᱨᱮ ᱵᱚᱞᱚ ᱠᱟᱛᱮ ᱟᱡ ᱟᱨ ᱟᱡ ᱨᱮᱱ ᱮᱨᱟ ᱠᱚ ᱜᱩᱞᱤ ᱜᱚᱡ ᱠᱮᱫ ᱠᱤᱱᱟ ᱴᱮᱨᱚᱨᱤᱥᱴ ᱠᱚ᱾ ᱱᱚᱣᱟ ᱜᱷᱚᱴᱚᱱ ᱨᱮ ᱮᱥᱯᱤᱳ ᱨᱮᱱ ᱠᱩᱲᱤ ᱜᱤᱫᱽᱨᱟᱹ ᱦᱚᱸ ᱟᱹᱰᱤ ᱡᱟᱹᱥᱛᱤ ᱜᱷᱟᱹᱞ ᱟᱠᱟᱱᱟ᱾ ᱩᱱᱤ ᱱᱤᱛᱚᱜ ᱦᱚᱥᱯᱤᱴᱟᱞ ᱨᱮ ᱛᱤᱠᱪᱷᱟᱹ ᱪᱟᱞᱟᱜ ᱠᱟᱱ ᱛᱟᱭᱟ᱾ ᱵᱟᱰᱟᱭ ᱟᱠᱟᱱᱟ, ᱧᱤᱫᱟᱹ 10 ᱵᱟᱡᱟᱜ ᱚᱠᱛᱚ ᱚᱲᱟᱜ ᱨᱮ ᱟᱪᱠᱟ ᱜᱮ ᱴᱮᱨᱚᱨᱤᱥᱴ ᱠᱚ ᱵᱚᱞᱚ ᱠᱟᱛᱮ ᱱᱚᱣᱟ ᱜᱷᱚᱴᱚᱱ ᱫᱚᱠᱚ ᱠᱚᱨᱟᱣ ᱟᱠᱟᱫᱟ᱾ ᱛᱮᱦᱮᱧ ᱯᱟᱨᱚᱢᱮᱱ ᱧᱤᱫᱟᱹ ᱡᱚᱢᱢᱩ ᱠᱟᱥᱢᱤᱨ ᱨᱮᱱᱟᱜ ᱯᱩᱞᱣᱟᱢᱟ ᱦᱚᱱᱚᱛ ᱨᱮᱭᱟᱜ ᱛᱨᱟᱞ ᱨᱮ ᱠᱤᱪᱷᱩ ᱜᱟᱱ ᱞᱚᱞᱚ ᱦᱟᱛᱟᱝᱤᱭᱟᱹ ᱢᱤᱫ ᱯᱩᱞᱤᱥᱟᱜ ᱚᱲᱟᱜ ᱨᱮ ᱵᱚᱞᱚ ᱠᱟᱛᱮ ᱥᱮᱸᱜᱮᱞ ᱥᱟᱨ ᱠᱚ ᱪᱟᱞᱟᱣ ᱞᱮᱫᱼᱟ᱾ ᱚᱱᱟ ᱥᱮᱸᱜᱮᱞ ᱥᱟᱨ ᱪᱟᱞᱟᱣ ᱨᱮ ᱡᱚᱢᱢᱩ ᱠᱟᱥᱢᱤᱨ ᱨᱮᱱ SPO ᱯᱷᱮᱭᱟᱡ ᱟᱦᱢᱚᱫ ᱟᱨ ᱟᱡᱤᱡ ᱮᱨᱟ ᱜᱚᱡ ᱜᱩᱨ ᱠᱟᱱᱟ ᱠᱤᱱ᱾ ᱱᱚᱣᱟ ᱜᱷᱚᱴᱚᱱᱟ ᱨᱮ ᱟᱡᱤᱡ ᱠᱩᱲᱤ ᱦᱚᱸᱭ ᱜᱷᱟᱹᱞ ᱛᱚᱨᱟᱣ ᱠᱟᱱᱟᱭ, ᱢᱮᱱᱠᱷᱟᱱ ᱩᱱᱤᱭᱟᱜ ᱨᱟᱱ ᱢᱩᱨᱜᱟᱹᱱ ᱪᱟᱞᱟᱜ ᱠᱟᱱ ᱛᱟᱭᱟ᱾ ᱵᱟᱰᱟᱭ ᱧᱟᱢ ᱟᱠᱟᱱᱟ, ᱱᱚᱣᱟ ᱜᱷᱚᱴᱚᱱᱟ ᱫᱚ ᱛᱤᱦᱤᱧ ᱪᱟᱞᱟᱣᱮᱱ ᱧᱤᱫᱟᱹ 11 ᱵᱟᱡᱟ ᱚᱠᱛᱚ ᱦᱩᱭ ᱟᱠᱟᱱᱟ ᱟᱨ ᱞᱚᱞᱚ ᱦᱟᱛᱟᱝᱤᱭᱟᱹ ᱠᱚ ᱯᱷᱮᱭᱟᱡ ᱟᱦᱢᱚᱫ ᱟᱜ ᱚᱲᱟᱜ ᱵᱚᱞᱚ ᱠᱟᱛᱮ ᱯᱷᱮᱭᱟᱡ ᱟᱦᱢᱚᱫ ᱤᱱᱟᱹ ᱛᱟᱭᱚᱢ ᱟᱡᱤᱡ ᱮᱨᱟ ᱪᱮᱛᱟᱱ ᱨᱮ ᱥᱮᱸᱜᱮᱞ ᱥᱟᱨ ᱠᱚ ᱪᱟᱞᱟᱣ ᱞᱮᱫᱼᱟ᱾ कल रात पाकिस्तान के द्वारा जम्मू एयरबेस के ऊपर एक ड्रोन अटैक हुआ है। ये काफ़ी से ज़्यादा चिंताजनक और गंभीर इशू है। मेरे मुताबिक it's an act of war by Pakistan. बड़ा लाजमी है कि हिंदुस्तान इसका मुंह तोड़ जवाब दे, बिल्कुल उसी माफिक जैसे पुलवामा और उरी के बाद दिया था, क्योंकि अगर इस माफिक की कार्रवाई नहीं करते तो पाकिस्तान एम्बोल्डन होगा और इसी माफिक की हरकत कर सकता है पठानकोट और अमृतसर एयरबेस के ऊपर या किसी दूसरे टारगेट के खिलाफ। FIR launch कर दी है UAPA के अंदर और इन्वेस्टिगेशन ऑलरेडी ऑन। समय बताएगा कि वास्तव में क्या करेगा हिंदुस्तान। ᱡᱚᱢᱢᱩ ᱠᱟᱥᱢᱤᱨ ᱨᱮ ᱱᱤᱭᱟᱹ ᱞᱟᱜᱟᱭ ᱯᱩᱱᱭᱟ ᱱᱚᱝᱠᱟᱱᱟᱜ ᱜᱷᱚᱴᱚᱱᱟ ᱦᱩᱭᱱᱟ, ᱡᱟᱦᱟᱸ ᱨᱮ ᱯᱷᱟᱹᱫ ᱠᱚ ᱪᱮᱛᱟᱱ ᱨᱮ ᱮᱴᱮᱠ ᱨᱮᱭᱟᱜ ᱠᱚ ᱠᱩᱨᱩᱢᱩᱴᱩ ᱠᱟᱱᱟ ᱞᱚᱞᱚ ᱦᱟᱛᱟᱝᱤᱭᱟᱹ ᱠᱚ᱾ ᱵᱤᱭᱩᱨᱳ ᱨᱤᱯᱳᱨᱴ, ᱴᱨᱟᱭᱤᱵᱽ TV᱾ ᱫᱤᱥᱚᱢ ᱨᱮᱱ ᱨᱟᱥᱴᱨᱚᱯᱚᱛᱤ ᱨᱟᱢᱱᱟᱛᱷ ᱠᱳᱵᱤᱱᱫ ᱟᱡᱟᱜ ᱡᱟᱱᱟᱢ ᱟᱹᱛᱩ ᱯᱚᱨᱚᱠ ᱛᱮ ᱪᱟᱞᱟᱣ ᱟᱠᱟᱱᱟᱭ᱾ ᱚᱱᱟ ᱞᱟᱹᱜᱤᱫ ᱦᱚᱞᱟ ᱠᱟᱱᱯᱩᱨ ᱨᱮ ᱟᱡ ᱫᱟᱨᱟᱢ ᱞᱟᱹᱜᱤᱫ ᱛᱮ ᱢᱤᱫᱴᱟᱝ ᱫᱟᱨᱟᱢ ᱫᱟᱜ ᱠᱟᱹᱢᱤ ᱦᱚᱨᱟ ᱠᱚ ᱥᱟᱯᱲᱟᱣ ᱞᱮᱫᱟ᱾ ᱨᱟᱥᱴᱨᱚᱯᱚᱛᱤ ᱞᱟᱹᱭ ᱠᱮᱫᱟᱭ, ᱱᱚᱣᱟ ᱴᱷᱟᱶ ᱠᱷᱚᱱ ᱜᱮ ᱟᱡ ᱫᱚ ᱦᱟᱨᱟ ᱵᱩᱨᱩ ᱟᱠᱟᱱᱟᱭ ᱟᱨ ᱱᱚᱰᱮ ᱨᱮᱱ ᱦᱚᱲ ᱠᱚ ᱛᱟᱞᱟ ᱨᱮᱜᱮ ᱩᱱᱤ ᱫᱚ ᱟᱭᱟᱜ ᱡᱤᱭᱚᱱ ᱨᱮᱱᱟᱜ ᱰᱟᱦᱟᱨ ᱨᱮ ᱛᱟᱲᱟᱢᱮ ᱮᱛᱚᱦᱚᱵ ᱟᱠᱟᱫᱟ ᱟᱨ ᱚᱱᱟ ᱫᱚ ᱩᱱᱤ ᱛᱤᱥ ᱦᱚᱸ ᱵᱟᱭ ᱦᱤᱲᱤᱧ ᱫᱟᱲᱮᱭᱟᱜᱼᱟ᱾ गंभीरता के साथ ये अब बात मैं कहता हूं कि मेरा कार्य क्षेत्र पुखराया रहा। कानपुर देहात होते हुए भी केंद्र बिंदु पुखराया। लोकसभा का चुनाव लड़ा तो पुखराया, विधानसभा का चुनाव लड़ा तो पुखराया, राज्यसभा का चुनाव लड़ा तो पुखराया, और सही मायने में राष्ट्रपति भवन भी पहुंच गया, तब भी केंद्र बिंदु पुखराया ही रहा। पुखराया भी हो आया, परौख भी हो आया सुबह और पुखराया भी हो आया। पानी भी नहीं बरसा। ये एक प्रेरणा जो मुझे मुख्यमंत्री जी से मिली और जो मेरे दिल में एक अकुलाहट थी कि मैं कितनी जल्दी से जल्दी अपने गांव पहुंचूं, पुखरायां पहुंचूं, अपनी कर्मस्थली पहुंचूं। और इस बार मैंने उसी प्रकार का कार्यक्रम भी बनाया। स्थली मेरा गांव परौंख है, लेकिन पुखरायां का ये क्षेत्र मेरी कर्मस्थली रहा है। सचमुच में मेरे सार्वजनिक जीवन का आरंभ यहीं से हुआ। ᱡᱷᱟᱲᱠᱷᱚᱸᱰ ᱯᱚᱱᱚᱛ ᱨᱮ ᱛᱮᱦᱮᱧ ᱠᱷᱚᱱ ᱯᱟᱹᱴᱷᱩᱣᱟᱹ ᱠᱚ ᱴᱤᱵᱷᱤ ᱨᱮ ᱚᱱᱞᱟᱭᱤᱱ ᱠᱞᱟᱥ ᱠᱚ ᱠᱚᱨᱟᱣ ᱫᱟᱲᱮᱭᱟᱜᱼᱟ᱾ ᱥᱠᱩᱞ ᱯᱟᱦᱴᱟ ᱠᱷᱚᱱ ᱥᱟᱱᱟᱢ ᱞᱮᱠᱟᱱᱟᱜ ᱵᱚᱱᱫᱮᱡ ᱠᱚ ᱦᱟᱛᱟᱣ ᱟᱠᱟᱫᱟ᱾ ᱴᱤᱵᱷᱤ ᱨᱮ ᱫᱤᱱᱟᱹᱢ ᱜᱮ 10 ᱵᱟᱡᱟᱜ ᱠᱷᱚᱱ 12 ᱵᱟᱡᱟᱜ ᱟᱨ ᱛᱤᱠᱤᱱ ᱵᱮᱲᱟ 1 ᱵᱟᱡᱟᱜ ᱠᱷᱚᱱ 2 ᱵᱟᱡᱟᱜ ᱫᱷᱟᱹᱵᱤᱡ ᱯᱟᱹᱴᱷᱩᱣᱟᱹ ᱠᱚᱠᱚ ᱯᱟᱲᱦᱟᱣ ᱫᱟᱲᱮᱭᱟᱜᱼᱟ ᱱᱚᱣᱟ ᱴᱤᱵᱷᱤ ᱨᱮ᱾ ᱱᱤᱛ ᱫᱤᱥᱚᱢ ᱠᱚ ᱠᱚᱨᱳᱱᱟ ᱟᱡᱟᱨ ᱠᱤᱪᱷᱩ ᱜᱟᱱ ᱠᱚᱢ ᱟᱠᱟᱱᱟ, ᱢᱮᱱᱠᱷᱟᱱ ᱱᱤᱛ ᱦᱟᱹᱵᱤᱡ ᱛᱮ ᱯᱚᱱᱚᱛ ᱠᱚᱨᱮ ᱥᱠᱩᱞ ᱟᱨ ᱠᱚᱞᱮᱡᱽ ᱠᱚᱫᱚ ᱵᱟᱝ ᱡᱷᱤᱡ ᱦᱟᱛᱟᱲ ᱟᱠᱟᱱᱟ᱾ ᱚᱱᱟ ᱠᱷᱟᱹᱛᱤᱨ ᱛᱮ ᱯᱟᱹᱴᱷᱩᱣᱟᱹ ᱠᱚ ᱟᱹᱰᱤ ᱠᱚ ᱮᱴᱠᱮᱴᱚᱬᱮᱜ ᱠᱟᱱᱟ ᱟᱨ ᱟᱠᱚᱣᱟᱜ ᱡᱟᱦᱟᱸ ᱠᱞᱟᱥ ᱠᱟᱱᱟ ᱚᱱᱟ ᱦᱚᱸ ᱵᱟᱝ ᱠᱚ ᱮᱴᱮᱱᱰ ᱫᱟᱲᱮᱭᱟᱜ ᱠᱟᱱᱟ᱾ ᱚᱱᱟ ᱞᱟᱹᱜᱤᱫ ᱛᱮ ᱱᱤᱛᱚᱜ ᱡᱷᱟᱲᱠᱷᱚᱸᱰ ᱥᱚᱨᱠᱟᱨ ᱢᱤᱫ ᱯᱟᱹᱣᱲᱤ ᱞᱟᱦᱟ ᱟᱠᱟᱫᱟᱭ᱾ ᱯᱚᱱᱚᱛ ᱨᱮ ᱡᱟᱦᱟᱸ ᱛᱤᱱᱟᱹᱜ ᱯᱟᱹᱴᱷᱩᱣᱟᱹ ᱢᱮᱱᱟᱜ ᱟᱠᱟᱫ ᱠᱚᱣᱟ, ᱩᱱᱠᱩ ᱯᱟᱹᱴᱷᱩᱣᱟᱹ ᱢᱤᱫ ᱥᱟᱶᱛᱮ ᱠᱞᱟᱥ ᱦᱚᱪᱚ ᱞᱟᱹᱜᱤᱫ ᱛᱮ ᱴᱤᱵᱷᱤ ᱪᱮᱱᱮᱞ ᱰᱤᱰᱤ 1 ᱟᱨ ᱨᱮᱰᱤᱭᱳ ᱜᱚᱲᱚ ᱥᱚᱯᱚᱦᱚᱫ ᱛᱮ ᱯᱟᱹᱴᱷᱩᱣᱟᱹ ᱠᱚᱠᱚ ᱠᱞᱟᱥ ᱦᱚᱪᱚ ᱠᱚᱣᱟ᱾ ᱯᱚᱱᱚᱛ ᱥᱚᱨᱠᱟᱨᱟᱜ ᱱᱚᱣᱟ ᱠᱟᱹᱢᱤ ᱦᱚᱨᱟ ᱛᱤᱦᱤᱧ ᱠᱷᱚᱱ ᱜᱮ ᱮᱛᱚᱦᱚᱵ ᱟᱠᱟᱱᱟ ᱟᱨ ᱱᱚᱣᱟ ᱠᱞᱟᱥ ᱫᱚ ᱮᱛᱚᱦᱚᱵᱚᱜᱼᱟ ᱫᱤᱱᱟᱹᱢ ᱜᱮ 10 ᱵᱟᱡᱟ ᱠᱷᱚᱱᱟᱜ 12 ᱵᱟᱡᱟ ᱚᱠᱛᱚ ᱦᱟᱹᱵᱤᱡ ᱟᱨ ᱛᱤᱠᱤᱱ ᱵᱮᱲᱟ 1 ᱵᱟᱡᱟ ᱠᱷᱚᱱᱟᱜ 2 ᱵᱟᱡᱟ ᱚᱠᱛᱚ ᱦᱟᱹᱵᱤᱡ᱾ ᱡᱷᱟᱲᱠᱷᱚᱸᱰ ᱮᱰᱩᱠᱮᱥᱚᱱ ᱯᱨᱚᱡᱮᱠᱴ ᱯᱟᱦᱴᱟ ᱠᱷᱚᱱᱟᱜ ᱨᱩᱴᱤᱱ ᱛᱮᱭᱟᱨ ᱟᱠᱟᱱᱟ ᱟᱨ 10 ᱵᱟᱡᱟ ᱠᱷᱚᱱᱟᱜ 10:30 ᱵᱟᱡᱟ ᱚᱠᱛᱚ ᱦᱟᱹᱵᱤᱡ ᱥᱟᱱᱟᱢ ᱯᱟᱹᱴᱷᱩᱣᱟᱹ ᱠᱚ ᱟᱠᱚ ᱟᱠᱚᱣᱟᱜ ᱠᱞᱟᱥ ᱨᱮ ᱦᱤᱡᱩᱜ ᱦᱩᱭᱩᱜ ᱛᱟᱠᱚᱣᱟ ᱟᱨ ᱡᱟᱦᱟᱸ ᱛᱤᱱᱟᱹᱜ ᱜᱮ ᱚᱞᱚᱜ ᱯᱟᱲᱦᱟᱣ ᱠᱚ ᱪᱮᱫ ᱦᱚᱪᱚ ᱠᱚᱣᱟ, ᱚᱱᱟ ᱥᱟᱱᱟᱢ ᱯᱟᱹᱴᱷᱩᱣᱟᱹ ᱠᱚ ᱦᱟᱢᱮᱴ ᱫᱟᱲᱮᱭᱟᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱛᱮᱦᱮᱧᱟᱜ ᱵᱟᱹᱲᱛᱤ ᱠᱷᱚᱵᱚᱨ ᱠᱚ᱾ ᱵᱤᱦᱟᱨ ᱨᱮ ᱟᱹᱰᱤ ᱞᱚᱜᱚᱱ ᱡᱮᱜᱮᱛ ᱵᱤᱨᱫᱟᱹᱜᱟᱲ ᱟᱨ ᱤᱛᱩᱱ ᱟᱥᱲᱟ ᱠᱚ ᱡᱷᱤᱡᱚᱜᱼᱟ᱾ ᱱᱚᱣᱟ ᱤᱫᱤ ᱠᱟᱛᱮ ᱥᱚᱨᱠᱟᱨ ᱥᱟᱯᱲᱟᱣ ᱦᱚᱸᱭ ᱪᱷᱩᱴᱟᱹᱣ ᱟᱠᱟᱱᱟ᱾ ᱥᱮᱪᱮᱫ ᱢᱚᱱᱛᱨᱤ ᱨᱚᱵᱤ ᱪᱳᱣᱫᱷᱩᱨᱤ ᱞᱟᱹᱭ ᱟᱠᱟᱫᱟᱭ, ᱡᱩᱫᱤ ᱠᱳᱨᱳᱱᱟ ᱟᱡᱟᱨ ᱫᱤᱱ ᱫᱤᱱ ᱛᱮ ᱠᱚᱢ ᱤᱫᱤᱜᱼᱟ, ᱛᱚᱵᱮ ᱠᱷᱟᱱ ᱠᱳᱨᱳᱱᱟ ᱟᱹᱱ ᱟᱹᱨᱤ ᱢᱟᱱᱟᱣ ᱵᱟᱛᱟᱣ ᱠᱟᱛᱮ ᱥᱚᱨᱠᱟᱨᱤ ᱟᱨ ᱯᱨᱟᱭᱵᱷᱮᱴ ᱤᱛᱩᱱ ᱟᱥᱲᱟ ᱠᱚ ᱡᱷᱤᱡ ᱨᱮᱱᱟᱜ ᱟᱸᱫᱮᱭ ᱮᱢᱟ᱾ ᱵᱤᱦᱟᱨ ᱨᱤᱱᱤᱡ ᱥᱤᱠᱠᱷᱟ ᱢᱚᱱᱛᱨᱤ ᱵᱤᱡᱚᱭ ᱠᱩᱢᱟᱨ ᱮ ᱞᱟᱹᱭ ᱟᱠᱟᱫᱟ, ᱫᱚᱠᱟᱱ ᱵᱟᱡᱟᱨ ᱠᱚ ᱡᱷᱤᱡᱩᱜ ᱠᱟᱱᱟ ᱟᱨ ᱫᱟᱨᱟᱭ ᱠᱟᱱ ᱡᱩᱞᱟᱭ ᱪᱟᱸᱫᱚ ᱠᱷᱚᱱᱟᱜ ᱥᱠᱩᱞ ᱠᱚᱞᱮᱡᱽ ᱦᱚᱸ ᱡᱷᱤᱡᱩᱜᱼᱟ᱾ ᱢᱮᱱᱠᱷᱟᱱ ᱥᱠᱩᱞ ᱠᱚᱞᱮᱡᱽ ᱨᱮᱱ ᱜᱤᱫᱽᱨᱟᱹ ᱠᱚᱫᱚ ᱟᱹᱰᱤ ᱱᱟᱯᱟᱭ ᱴᱷᱟᱶ ᱨᱮᱠᱚ ᱛᱟᱦᱮᱸ ᱫᱟᱲᱮᱜ ᱢᱟ ᱟᱨ ᱱᱟᱯᱟᱭ ᱛᱮᱠᱚ ᱯᱟᱲᱦᱟᱣ ᱫᱟᱲᱮᱜ ᱢᱟ, ᱚᱱᱟ ᱨᱮᱭᱟᱜ ᱢᱤᱫᱴᱟᱝ ᱟᱹᱱ ᱟᱹᱨᱤ ᱠᱚ ᱞᱟᱹᱜᱩᱭᱟ᱾ ᱵᱟᱰᱟᱭᱚᱜ ᱠᱟᱱᱟ, 6 ᱟᱱ ᱡᱩᱞᱟᱭ ᱛᱟᱭᱚᱢ ᱯᱩᱭᱞᱩ ᱨᱮ ᱡᱮᱜᱮᱛ ᱵᱤᱨᱫᱟᱹᱜᱟᱲ ᱠᱚ ᱡᱷᱤᱡᱟ, ᱤᱱᱟᱹ ᱛᱟᱭᱱᱚᱢ 10 ᱪᱟᱱᱟᱪ ᱟᱨ 12 ᱪᱟᱱᱟᱪ ᱨᱮᱭᱟᱜ ᱥᱠᱩᱞ ᱠᱚ ᱡᱷᱤᱡᱟ, ᱤᱱᱟᱹ ᱛᱟᱭᱱᱚᱢ ᱞᱟᱛᱟᱨ ᱪᱟᱱᱟᱪ ᱨᱮᱭᱟᱜ ᱥᱠᱩᱞ ᱫᱚᱠᱚ ᱡᱷᱤᱡᱟ᱾ ᱥᱠᱩᱞ ᱠᱚᱞᱮᱡᱽ ᱨᱮᱱ ᱯᱟᱹᱴᱷᱩᱣᱟᱹ ᱠᱚ ᱞᱟᱹᱜᱤᱫ ᱛᱮ ᱱᱟᱣᱟ ᱢᱤᱫᱴᱟᱝ ᱟᱹᱱ ᱟᱹᱨᱤ ᱠᱚ ᱞᱟᱹᱜᱩ ᱟᱠᱟᱫᱟ, ᱚᱱᱟ ᱫᱚ ᱥᱟᱭᱠᱟᱲᱟ 50 ᱦᱤᱸᱥ ᱯᱟᱹᱴᱷᱩᱣᱟᱹ ᱜᱤᱫᱽᱨᱟᱹ ᱥᱠᱩᱞ ᱠᱚ ᱥᱮᱴᱮᱨᱚᱜᱼᱟ᱾ ᱫᱚᱥᱟᱨ ᱦᱤᱞᱳᱜ ᱟᱨᱦᱚᱸ ᱡᱟᱦᱟᱸᱭ ᱠᱚ ᱥᱟᱨᱮᱡ ᱟᱠᱟᱱ ᱩᱱᱠᱩ ᱜᱤᱫᱽᱨᱟᱹ ᱠᱚ ᱥᱮᱴᱮᱨᱚᱜᱼᱟ᱾ ᱱᱚᱝᱠᱟ ᱜᱮ ᱯᱟᱹᱨᱤ ᱯᱟᱹᱨᱤ ᱛᱮᱠᱚ ᱠᱞᱟᱥᱚᱜᱼᱟ, ᱚᱱᱟ ᱠᱟᱛᱷᱟ ᱠᱚ ᱞᱟᱹᱭ ᱟᱠᱟᱫᱟ᱾ ᱵᱤᱦᱟᱨ ᱨᱮᱱ ᱥᱤᱠᱠᱷᱟ ᱢᱚᱱᱛᱨᱤ ᱟᱨᱦᱚᱸᱭ ᱞᱟᱹᱭ ᱟᱠᱟᱫᱟ, ᱠᱟᱲᱦᱟᱲ ᱯᱟᱴᱮᱫ ᱠᱷᱟᱹᱛᱤᱨ ᱛᱮ ᱟᱹᱰᱤ ᱫᱤᱱ ᱠᱷᱚᱱ ᱥᱠᱩᱞ ᱵᱚᱱᱫ ᱛᱟᱦᱮᱸ ᱠᱟᱱᱟ᱾ ᱟᱹᱰᱤ ᱜᱟᱱ ᱜᱤᱫᱽᱨᱟᱹ ᱫᱚ ᱯᱟᱲᱦᱟᱣ ᱠᱚ ᱦᱤᱲᱤᱧ ᱟᱠᱟᱫᱟ᱾ ᱩᱱᱠᱩ ᱟᱨᱦᱚᱸ ᱥᱮᱪᱮᱫ ᱠᱚ ᱞᱟᱹᱜᱤᱫ ᱛᱮ ᱠᱤᱪᱷᱤ ᱜᱟᱱ ᱥᱚᱢᱚᱭ ᱥᱮ ᱚᱠᱛᱚ ᱫᱚ ᱞᱟᱜᱟᱜ ᱜᱮᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱦᱚᱞᱟ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱨᱟᱥᱴᱨᱤᱭᱚ ᱱᱮᱛᱟ ᱥᱟᱞᱠᱷᱟᱱ ᱢᱩᱨᱢᱩᱣᱟᱜ ᱟᱸᱫᱮ ᱞᱮᱠᱟᱛᱮ ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱯᱚᱱᱚᱛ ᱨᱮ ᱦᱟᱯᱛᱟᱠᱤᱭᱟᱹ ᱫᱩᱯᱲᱩᱵ ᱥᱟᱶᱛᱮ ᱜᱟᱞᱚᱪ ᱦᱩᱭᱮᱱᱟ᱾ ᱱᱚᱣᱟ ᱠᱟᱹᱢᱤ ᱦᱚᱨᱟ ᱨᱮ ᱟᱹᱭᱩᱨ ᱥᱟᱶᱛᱮ ᱡᱚᱯᱲᱟᱣ ᱛᱟᱦᱮᱸ ᱠᱟᱱᱟ ᱠᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱷᱟᱲᱠᱷᱚᱸᱰ ᱯᱚᱱᱚᱛ ᱯᱟᱨᱥᱮᱛ ᱫᱮᱵᱽᱱᱟᱨᱟᱭᱚᱱ ᱢᱩᱨᱢᱩ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱱᱤᱛ ᱵᱚᱱ ᱧᱮᱞᱟ ᱛᱮᱦᱮᱧᱟᱜ ᱵᱟᱹᱲᱛᱤ ᱠᱷᱚᱵᱚᱨ᱾ ᱯᱮᱨᱤᱥ ᱟᱨᱪᱟᱨᱤ ᱣᱟᱨᱞᱰ ᱠᱟᱯ ᱨᱮ ᱡᱷᱟᱲᱠᱷᱚᱸᱰ ᱨᱮᱱ ᱯᱩᱱᱭᱟᱹ ᱠᱷᱮᱞᱳᱰᱤᱭᱟᱹ ᱜᱳᱞᱰ ᱢᱮᱰᱮᱞ ᱠᱚ ᱧᱟᱢ ᱠᱮᱫᱟ᱾ ᱱᱚᱣᱟ ᱠᱷᱟᱹᱛᱤᱨ ᱛᱮ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱩᱱᱠᱩ ᱥᱟᱨᱦᱟᱣ ᱟᱱᱟᱜ ᱮ ᱪᱟᱞ ᱟᱠᱟᱫ ᱠᱚᱣᱟ᱾ ᱯᱮᱨᱤᱥ ᱫᱤᱥᱚᱢ ᱨᱮ ᱪᱟᱞᱟᱜ ᱠᱟᱱᱟ ᱟᱨᱪᱟᱨᱤ ᱣᱟᱨᱞᱰ ᱠᱟᱯ ᱟᱨ ᱱᱚᱣᱟ ᱠᱷᱮᱞᱳᱰ ᱨᱮ ᱦᱚᱞᱟ ᱡᱷᱟᱲᱠᱷᱚᱸᱰ ᱨᱮᱱ ᱫᱤᱯᱤᱠᱟ ᱠᱩᱢᱟᱨᱤ, ᱚᱝᱠᱤᱛᱟ ᱵᱷᱟᱜᱟᱛ, ᱠᱚᱢᱚᱞᱤᱠᱟ ᱵᱟᱨᱤ ᱱᱩᱠᱩ ᱠᱷᱮᱞᱳᱰᱤᱭᱟᱹ ᱟᱨᱪᱟᱨᱤ ᱣᱟᱨᱞᱰ ᱠᱟᱯ ᱨᱮ ᱵᱷᱟᱨᱚᱛ ᱞᱟᱹᱜᱤᱫ ᱛᱮ ᱯᱩᱱᱭᱟ ᱜᱳᱞᱰ ᱢᱮᱰᱮᱞ ᱠᱚ ᱦᱟᱢᱮᱴ ᱟᱠᱟᱫᱟ᱾ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱱᱩᱠᱩ ᱥᱟᱱᱟᱢ ᱠᱷᱮᱞᱳᱰᱤᱭᱟᱹ ᱠᱚ ᱥᱟᱨᱦᱟᱣ ᱪᱟᱞᱟᱫ ᱠᱚᱣᱟᱭ ᱟᱨ ᱞᱟᱹᱭᱟᱫ ᱠᱚᱣᱟᱭ ᱱᱚᱝᱠᱟ ᱜᱮ ᱫᱤᱥᱚᱢ ᱨᱮᱭᱟᱜ ᱧᱩᱛᱩᱢ ᱥᱟᱶᱛᱮ ᱡᱷᱟᱲᱠᱷᱚᱸᱰ ᱨᱮᱭᱟᱜ ᱧᱩᱛᱩᱢ ᱦᱚᱸᱠᱚ ᱢᱟᱨᱥᱟᱞᱮᱫ ᱠᱟᱱᱟ ᱱᱩᱠᱩ ᱠᱷᱮᱞᱳᱰᱤᱭᱟᱹ᱾ अभिषेक वर्मा जैसे होनहार खिलाड़ियों ने किया है। मेरी ओर से इन सभी होनहार खिलाड़ियों को ढेर सारी शुभकामनाएं। आज झारखंड के लिए, झारखंड वासियों के लिए काफ़ी गौरव का दिन होगा और हमारे पूरे देश के लिए एक ऐसा ऐतिहासिक दिन और ऐसा संयोग कि आज भारत को तीन-तीन स्वर्ण पदक हमारे देश के होनहार लड़कियों ने प्रदान किए हैं। ᱡᱷᱟᱲᱠᱷᱚᱸᱰ ᱨᱤᱱᱤᱡ ᱮᱢᱯᱤ ᱚᱨᱡᱩᱱ ᱢᱩᱱᱰᱟ ᱱᱩᱠᱩ ᱥᱟᱱᱟᱢ ᱠᱷᱮᱞᱳᱰᱤᱭᱟᱹ ᱥᱟᱨᱦᱟᱣ ᱮ ᱪᱟᱞᱟᱜ ᱠᱚᱣᱟᱭ ᱟᱨ ᱞᱟᱹᱭᱟᱫ ᱠᱚᱣᱟᱭ ᱱᱩᱠᱩ ᱜᱮ ᱟᱜᱟᱢ ᱨᱮᱱ ᱞᱟᱹᱣᱲᱤᱭᱟᱹ ᱠᱟᱱᱟ ᱠᱚ ᱢᱮᱱᱛᱮ᱾ ऐतिहासिक घड़ी है जब कल अभिषेक वर्मा ने गोल्ड मेडल हासिल किया आर्चरी के क्षेत्र में। आज आर्चरी में अतानु, दीपिका, कोमोलिका, अंकिता, उसमें झारखंड की ही सारी महिला खिलाड़ी हैं। तो स्वाभाविक रूप से झारखंड के साथ साथ पूरे देश का नाम रोशन हुआ है, क्योंकि आर्चरी एसोसिएशन ऑफ इंडिया ऐसे खिलाड़ियों को प्रोत्साहित करने के लिए लगातार अपना प्रयत्न कर रहा है। माननीय प्रधानमंत्री जी ने देश की जनता को अपनी मन की बात कहते हुए उन खिलाड़ियों की चर्चा की। ᱚᱨᱡᱩᱱ ᱢᱩᱱᱰᱟ ᱞᱟᱹᱭ ᱠᱮᱜᱼᱟ, ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱮᱦᱮᱧ ᱢᱚᱱ ᱠᱤ ᱵᱟᱛ ᱨᱮ ᱱᱩᱠᱩ ᱠᱷᱮᱞᱳᱰᱤᱭᱟᱹ ᱠᱚᱣᱟᱜ ᱧᱩᱛᱩᱢ ᱮ ᱧᱩᱢ ᱞᱮᱫᱟᱭ ᱟᱨ ᱥᱟᱨᱦᱟᱣ ᱮ ᱪᱟᱞ ᱟᱠᱟᱫ ᱠᱚᱣᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱵᱷᱟᱨᱚᱛ ᱫᱤᱥᱚᱢ ᱨᱮ ᱢᱤᱫᱴᱟᱝ ᱱᱟᱣᱟ ᱠᱳᱨᱳᱱᱟ ᱴᱤᱠᱟ ᱟᱹᱰᱤ ᱞᱚᱜᱚᱱ ᱠᱚ ᱩᱰᱩᱠᱟ᱾ ᱚᱱᱟ ᱴᱤᱠᱟ ᱫᱚ 12 ᱥᱮᱨᱢᱟ ᱠᱷᱚᱱ 18 ᱥᱮᱨᱢᱟ ᱩᱢᱮᱨᱟᱱ ᱜᱤᱫᱽᱨᱟᱹ ᱯᱤᱫᱟᱹᱨ ᱠᱚ ᱞᱟᱹᱜᱤᱫ ᱛᱮ ᱠᱟᱱᱟ᱾ ᱱᱚᱣᱟ ᱴᱤᱠᱟ ᱮᱢ ᱠᱟᱹᱢᱤ ᱦᱚᱨᱟ ᱫᱚ ᱡᱩᱞᱟᱭ ᱪᱟᱸᱫᱚ ᱨᱮᱱᱟᱜ ᱢᱩᱪᱟᱹᱫ ᱨᱮ ᱟᱨ ᱵᱟᱝᱠᱷᱟᱱ ᱚᱜᱚᱥᱴ ᱪᱟᱸᱫᱚ ᱨᱮᱱᱟᱜ ᱯᱩᱭᱞᱩ ᱨᱮ ᱦᱩᱭᱩᱜ ᱨᱮᱱᱟᱜ ᱥᱚᱢᱵᱷᱟᱵᱚᱱᱟ ᱢᱮᱱᱟᱜᱼᱟ᱾ ᱡᱟᱭᱰᱟᱥ ᱠᱮᱰᱤᱞᱟ ᱯᱷᱟᱨᱢᱟᱥᱤᱭᱩᱴᱤᱠᱟᱞ ᱠᱳᱢᱯᱟᱱᱤ ᱚᱱᱟ ᱴᱤᱠᱟ ᱨᱮᱱᱟᱜ ᱠᱞᱤᱱᱤᱠᱟᱞᱤ ᱵᱤᱰᱟᱹᱣ ᱠᱚ ᱢᱩᱪᱟᱹᱫ ᱟᱠᱟᱫᱟ᱾ ᱱᱤᱛᱚᱝ ᱫᱮᱥ ᱫᱩᱱᱤᱭᱟᱹ ᱨᱤᱱ ᱦᱚᱲ ᱠᱚ ᱞᱟᱹᱜᱤᱫ ᱟᱨᱦᱚᱸ ᱢᱤᱫᱴᱟᱝ ᱨᱟᱹᱥᱠᱟᱹ ᱠᱷᱚᱵᱚᱨ ᱦᱮᱡ ᱥᱮᱴᱮᱨ ᱟᱠᱟᱱᱟ᱾ ᱟᱨ ᱠᱤᱪᱷᱩ ᱫᱤᱱ ᱛᱟᱭᱚᱢ ᱠᱷᱟᱱ ᱜᱮ 12 ᱠᱷᱚᱱ 18 ᱥᱮᱨᱢᱟ ᱩᱢᱮᱨᱟᱱ ᱜᱤᱫᱟᱹᱨ ᱯᱤᱫᱟᱹᱨ ᱠᱚ ᱞᱟᱹᱜᱤᱫ ᱠᱳᱨᱳᱱᱟ ᱴᱤᱠᱟᱹ ᱚᱰᱚᱠᱚᱜᱼᱟ᱾ ᱡᱩᱞᱟᱭ ᱵᱚᱸᱜᱟ ᱨᱮᱱᱟᱜ ᱢᱩᱪᱟᱹᱫ ᱟᱨ ᱵᱟᱝ ᱚᱜᱚᱥᱴ ᱵᱚᱸᱜᱟ ᱨᱮᱱᱟᱜ ᱯᱩᱭᱞᱩ ᱨᱮ ᱱᱚᱣᱟ ᱴᱤᱠᱟᱹ ᱮᱢ ᱠᱟᱹᱢᱤ ᱦᱚᱨᱟ ᱫᱚ ᱮᱛᱚᱦᱚᱵᱚᱜᱼᱟ ᱢᱮᱱᱛᱮ ᱵᱟᱰᱟᱭ ᱧᱟᱢ ᱟᱠᱟᱱᱟ᱾ ᱱᱚᱣᱟ ᱴᱤᱠᱟᱹ ᱵᱮᱱᱟᱣ ᱠᱟᱹᱢᱤ ᱦᱚᱨᱟ ᱨᱮ ᱡᱤᱰᱟᱥ ᱠᱟᱰᱤᱞᱟ ᱯᱷᱟᱨᱢᱟᱥᱤᱭᱩᱴᱤᱠᱟᱞ ᱠᱳᱢᱯᱟᱱᱤ ᱟᱹᱰᱤ ᱡᱳᱨᱥᱳᱨ ᱨᱮ ᱢᱮᱱᱟᱭᱟ᱾ ᱠᱳᱵᱷᱤᱰ ᱛᱮᱥᱟᱨ ᱦᱮᱞᱠᱟᱣ ᱨᱮ ᱱᱚᱣᱟ ᱴᱤᱠᱟᱹ ᱫᱚ ᱜᱤᱫᱟᱹᱨ ᱯᱤᱫᱟᱹᱨ ᱠᱚ ᱞᱟᱹᱜᱤᱫ ᱟᱹᱰᱤ ᱢᱟᱨᱟᱝ ᱚᱥᱛᱨᱚ ᱞᱮᱠᱟᱛᱮ ᱠᱟᱹᱢᱤᱭᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱚᱢᱢᱩ ᱠᱟᱥᱢᱤᱨ ᱨᱮᱱᱟᱜ ᱠᱟᱴᱷᱩᱣᱟ Health and Wellness Primary Health Centre ᱨᱮ ᱢᱤᱫᱴᱟᱝ ᱛᱤᱨᱞᱟᱹ ᱰᱚᱠᱴᱚᱨ ᱦᱟᱢᱟᱞ ᱦᱚᱲᱢᱚ ᱠᱟᱛᱮ ᱨᱮᱦᱚᱸ ᱱᱚᱣᱟ ᱠᱳᱨᱳᱱᱟ ᱚᱠᱛᱮ ᱨᱮ ᱦᱚᱲ ᱠᱚᱭ ᱛᱤᱠᱪᱷᱟᱹᱭᱮᱫ ᱠᱚᱣᱟ᱾ आ रही हैं, ओपीडी जनरल बहुत ज़्यादा है यहाँ पे, तो यहाँ पे पेशेंट बहुत ज़्यादा होते हैं और कोविड का भी चल रहा है आजकल, कोविड की वैक्सीनेशन भी यहाँ पे चल रही है, तो यहाँ पे काफ़ी रश रहता है। हाँ, डॉक्टर शिवानी है इनका नाम, ये हमारे साथ मार्च से अपॉइंट हुई हैं यहाँ पे, तो ये इनके 8th month चल रहा है अभी। ये 8th month होते हुए भी हमारे यहाँ पे काम कर रही हैं, कोविड डील कर रही हैं, ओपीडी का सारा सिस्टम चल रहा है और इनको देख के हमें बाकी डॉक्टर्स को भी मोटिवेशन मिलती है कि इस सिचुएशन में भी ये ड्यूटी दे रही हैं। जब मैंने यहाँ ज्वाइन किया था तब मैं 5.5 मंथ्स था, तो अभी मेरा 8 मंथ है। बट मुझे लगता है pregnancy is a blessing for a girl। और मेरे को प्रेगनेंसी को लेके कोई प्रॉब्लम नहीं हुई है ड्यूटीज़ देने में। थोड़ी बहुत तो दिक्कत सबको रहती है, बट इन सब इस सिचुएशन को देखते हुए कि इस टाइम कोविड बहुत ज़्यादा फैल गया है, वो सिचुएशन मुझे मोटिवेट करती है ड्यूटीज़ करने के लिए। तो कहीं मेरी प्रेगनेंसी कहीं इंटरफेयर नहीं कर रही मेरी ड्यूटीज़ के साथ। इस टाइम समाज को हमारी ज़रूरत है और लोग काफ़ी सफ़र कर रहे हैं। इस चीज़ को देख के मुझे काफ़ी हर्ट होती हूँ कि लोग बहुत सफ़र कर रहे हैं कोरोना वायरस से। ᱦᱚᱞᱟ ᱵᱷᱟᱨᱚᱛᱤᱭᱚ ᱨᱮᱞ ᱰᱤᱯᱟᱨᱴᱢᱮᱱᱴ ᱨᱮᱱ ᱟᱹᱢᱟᱹᱞᱤᱭᱟᱹ ᱠᱚᱣᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ, ᱴᱨᱮᱱ ᱛᱮ ᱦᱤᱡᱩᱜ ᱥᱮᱱᱚᱜ ᱦᱚᱲ ᱠᱚ IRCTC website ᱠᱷᱚᱱ ᱴᱤᱠᱤᱴ ᱠᱟᱴᱟᱣ ᱚᱠᱛᱮ ᱟᱫᱷᱟᱨ ᱠᱟᱨᱰ ᱟᱨ ᱯᱮᱱ ᱠᱟᱨᱰ ᱥᱟᱵᱢᱤᱴ ᱛᱟᱭᱚᱢ ᱜᱮ ᱴᱤᱠᱤᱴ ᱠᱚᱱᱯᱷᱟᱨᱢ ᱠᱟᱛᱮ ᱴᱨᱮᱱ ᱛᱮᱠᱚ ᱦᱮᱡ ᱥᱮᱱ ᱫᱟᱲᱮᱭᱟᱜᱼᱟ᱾ ᱜᱨᱮᱡᱩᱭᱮᱴ ᱵᱤᱱᱤᱰ ᱞᱟᱹᱜᱤᱫ ᱛᱮ ᱦᱚᱨᱚᱵᱚᱨᱚ ᱨᱮ ᱢᱮᱱᱟᱜ ᱠᱚᱣᱟ ᱩᱛᱠᱚᱞ ᱤᱭᱩᱱᱤᱵᱷᱟᱨᱥᱤᱴᱤ ᱨᱮᱱ ᱟᱹᱢᱟᱹᱞᱤᱭᱟᱹ ᱠᱚ᱾ ᱳᱰᱤᱥᱟ ᱥᱚᱨᱠᱟᱨᱟᱜ ᱟᱸᱫᱮ ᱧᱟᱢ ᱛᱟᱭᱚᱢ ᱩᱛᱠᱚᱞ ᱤᱭᱩᱱᱤᱵᱷᱟᱨᱥᱤᱴᱤ ᱚᱱᱞᱟᱭᱤᱱ ᱵᱤᱱᱤᱰ ᱞᱟᱹᱜᱤᱫ ᱥᱟᱡᱽ ᱥᱟᱯᱲᱟᱣ ᱮ ᱮᱛᱚᱦᱚᱵ ᱟᱠᱟᱫᱟ᱾ ᱛᱮᱦᱮᱧ ᱩᱛᱠᱚᱞ ᱤᱭᱩᱱᱤᱵᱷᱟᱨᱥᱤᱴᱤ ᱨᱮᱱ ᱟᱹᱢᱟᱹᱞᱤᱭᱟᱹ ᱠᱚ ᱥᱟᱶ ᱰᱤᱜᱽᱨᱤ ᱠᱚᱞᱮᱡᱽ ᱨᱮᱱ ᱯᱨᱤᱱᱥᱤᱯᱟᱞ ᱠᱚ ᱵᱷᱟᱨᱪᱩᱣᱟᱞ ᱢᱤᱴᱤᱝ ᱛᱟᱞᱟᱛᱮ ᱜᱟᱞᱚᱪ ᱨᱮᱱᱟᱜ ᱠᱚ ᱴᱷᱟᱹᱣᱠᱟᱹ ᱟᱠᱟᱫᱟ᱾ ᱠᱳᱵᱷᱤᱰ ᱛᱮᱥᱟᱨ ᱦᱮᱞᱠᱟᱣ ᱠᱷᱟᱹᱛᱤᱨ ᱛᱮ ᱟᱭᱢᱟ ᱵᱤᱨᱫᱟᱹᱜᱟᱲ ᱠᱚᱨᱮ ᱚᱠᱟ ᱵᱤᱱᱤᱰ ᱦᱚᱸ ᱵᱟᱭ ᱦᱩᱭ ᱞᱮᱱᱟ᱾ ᱱᱤᱛᱚᱜ ᱟᱱᱰᱟᱨ ᱜᱨᱮᱡᱩᱭᱮᱴ ᱠᱚᱞᱮᱡᱽ ᱠᱚᱨᱮᱱᱟᱜ ᱚᱱᱞᱟᱭᱤᱱ ᱛᱮ ᱵᱤᱱᱤᱰ ᱠᱚᱨᱟᱣ ᱦᱚᱪᱚ ᱞᱟᱹᱜᱤᱫ ᱯᱚᱱᱚᱛ ᱥᱚᱨᱠᱟᱨᱮ ᱪᱤᱱᱛᱟᱹ ᱟᱠᱟᱫᱟ᱾ ᱩᱛᱠᱚᱞ ᱤᱭᱩᱱᱤᱵᱷᱟᱨᱥᱤᱴᱤ ᱟᱱᱰᱟᱨ ᱨᱮ ᱡᱟᱦᱟᱸ ᱛᱤᱱᱟᱹᱜ ᱜᱮ ᱟᱱᱰᱟᱨ ᱜᱨᱮᱡᱩᱭᱮᱴ ᱠᱚᱞᱮᱡᱽ ᱢᱮᱱᱟᱜᱼᱟ, ᱚᱸᱰᱮ ᱟᱹᱰᱤ ᱞᱚᱜᱚᱱ ᱚᱱᱞᱟᱭᱤᱱ ᱛᱮ ᱵᱤᱱᱤᱰ ᱦᱩᱭᱩᱜ ᱨᱮᱱᱟᱜ ᱟᱸᱫᱮ ᱮᱢ ᱟᱠᱟᱫᱟᱭ ᱳᱰᱤᱥᱟ ᱯᱚᱱᱚᱛ ᱥᱚᱨᱠᱟᱨ᱾ ᱚᱱᱟ ᱠᱷᱟᱹᱛᱤᱨ ᱛᱮ ᱛᱮᱦᱮᱧ ᱩᱛᱠᱚᱞ ᱤᱭᱩᱱᱤᱵᱷᱟᱨᱥᱤᱴᱤ ᱨᱮᱱ ᱟᱹᱢᱟᱹᱞᱤᱭᱟᱹ ᱟᱨ ᱟᱱᱰᱟᱨ ᱜᱨᱮᱡᱩᱭᱮᱴ ᱠᱚᱞᱮᱡᱽ ᱨᱮᱱ ᱯᱨᱤᱱᱥᱤᱯᱟᱞ ᱠᱚ ᱵᱷᱟᱨᱪᱩᱣᱟᱞ ᱢᱤᱫᱩᱱ ᱛᱟᱞᱟ ᱛᱮᱠᱚ ᱜᱟᱞᱚᱪ ᱜᱚᱴᱟᱭᱟ ᱟᱨ ᱟᱹᱰᱤ ᱠᱚᱢ ᱫᱤᱱ ᱵᱷᱤᱛᱤᱨ ᱨᱮᱜᱮ ᱚᱱᱞᱟᱭᱤᱱ ᱛᱮ ᱵᱤᱱᱤᱰ ᱦᱩᱭᱩᱜ ᱨᱮᱱᱟᱜ ᱠᱟᱛᱷᱟ ᱠᱚ ᱞᱟᱹᱭ ᱥᱚᱫᱚᱨᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱛᱮᱦᱮᱧ ᱠᱷᱚᱱ ᱵᱷᱩᱵᱚᱱᱮᱥᱚᱨ ᱮᱢᱥ ᱦᱚᱥᱯᱤᱴᱟᱞ ᱨᱮᱱᱟᱜ ᱳᱯᱤᱰᱤ ᱠᱷᱩᱞᱟᱹᱜ ᱠᱟᱱᱟ᱾ ᱠᱳᱵᱷᱤᱰ-19 ᱨᱮᱱᱟᱜ ᱫᱚᱥᱟᱨ ᱦᱮᱞᱠᱟᱣ ᱠᱷᱟᱹᱛᱤᱨ ᱚᱱᱟ ᱫᱚ ᱵᱚᱱᱫ ᱜᱮ ᱛᱟᱦᱮᱸ ᱞᱮᱱᱟ᱾ ᱫᱤᱱᱟᱹᱢ ᱜᱮ ᱡᱚᱛᱚ ᱳᱯᱤᱰᱤ ᱨᱮ 40 ᱜᱚᱴᱟᱝ ᱠᱷᱚᱱ 50 ᱜᱚᱴᱟᱝ ᱠᱟᱛᱮ ᱨᱩᱜᱤ ᱠᱚ ᱛᱤᱠᱪᱷᱟᱹ ᱠᱚᱣᱟ ᱢᱮᱱᱛᱮ ᱮᱢᱥ ᱨᱮᱱ ᱟᱹᱢᱟᱹᱞᱤᱭᱟᱹ ᱠᱚ ᱞᱟᱹᱭ ᱪᱷᱟᱹᱴᱭᱟᱹᱨ ᱟᱠᱟᱫᱟ᱾ ᱱᱚᱣᱟ ᱛᱟᱭᱚᱢ ᱠᱳᱨᱳᱱᱟ ᱟᱡᱟᱨ ᱨᱮᱱᱟᱜ ᱥᱤᱪᱩᱭᱮᱥᱚᱱ ᱧᱮᱞ ᱠᱟᱛᱮ ᱵᱟᱹᱭ ᱵᱟᱹᱭ ᱛᱮ ᱳᱯᱤᱰᱤ ᱨᱮ ᱵᱟᱹᱲᱛᱤ ᱨᱩᱜᱤ ᱠᱚ ᱛᱤᱠᱪᱷᱟᱹ ᱫᱟᱲᱮᱭᱟᱠᱚᱣᱟ᱾ ᱠᱳᱨᱳᱱᱟ ᱫᱚᱥᱟᱨ ᱦᱮᱞᱠᱟᱣ ᱠᱷᱟᱹᱛᱤᱨ ᱛᱮ ᱯᱚᱞᱚᱢᱮᱱ 22 ᱢᱟᱹᱦᱤᱛ ᱠᱷᱚᱱ ᱳᱯᱤᱰᱤ ᱵᱚᱱᱫ ᱜᱮ ᱛᱟᱦᱮᱸ ᱠᱟᱱᱟ᱾ ᱱᱤᱛ ᱵᱚᱱ ᱧᱮᱞᱟ ᱫᱤᱥᱚᱢ ᱫᱩᱱᱤᱭᱟᱹ ᱨᱮ ᱛᱤᱱᱟᱹᱜ ᱵᱟᱹᱲᱛᱤ ᱟᱠᱟᱱᱟ ᱠᱳᱨᱳᱱᱟ ᱟᱡᱟᱨ ᱟᱨ ᱛᱤᱱᱟᱹᱜ ᱦᱚᱲ ᱠᱚ ᱱᱤᱛᱚᱜ ᱠᱚ ᱥᱤᱵᱚᱲ ᱦᱚᱪᱚ ᱟᱠᱟᱱᱟ ᱟᱨ ᱛᱤᱱᱟᱹᱜ ᱦᱚᱲ ᱱᱚᱣᱟ ᱠᱷᱚᱱ ᱠᱚ ᱵᱮᱥ ᱨᱩᱣᱟᱹᱲ ᱟᱠᱟᱱᱟ ᱟᱨ ᱛᱤᱱᱟᱹᱜ ᱦᱚᱲ ᱠᱚ ᱜᱚᱡ ᱜᱩᱨ ᱟᱠᱟᱱᱟ᱾ ᱱᱤᱛ ᱦᱟᱹᱵᱤᱡ ᱛᱮ ᱢᱚᱦᱟᱨᱟᱥᱴᱨᱚ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 60,37,821 ᱜᱚᱴᱟᱝ ᱦᱚᱲ ᱟᱨ ᱵᱮᱥ ᱨᱩᱣᱟᱹᱲ ᱠᱟᱱᱟ ᱠᱚ 57,90,103 ᱜᱚᱴᱟᱝ ᱦᱚᱲ᱾ ᱜᱚᱡ ᱜᱩᱨ ᱠᱟᱱᱟ ᱠᱚ 1,21,286 ᱜᱚᱴᱟᱝ ᱦᱚᱲ᱾ ᱣᱮᱥᱴ ᱵᱮᱝᱜᱚᱞ ᱱᱤᱛ ᱦᱟᱹᱵᱤᱡ ᱛᱮ ᱠᱳᱨᱳᱱᱟ ᱟᱡᱟᱨ ᱛᱮᱠᱚ ᱥᱤᱵᱚᱲ ᱦᱚᱪᱚ ᱟᱠᱟᱱᱟ 64,94,949 ᱜᱚᱴᱟᱝ ᱦᱚᱲ᱾ ᱵᱮᱥ ᱨᱩᱣᱟᱹᱲ ᱠᱟᱱᱟ ᱠᱚ 64,55,453 ᱜᱚᱴᱟᱝ ᱦᱚᱲ ᱟᱨ ᱜᱚᱡ ᱜᱩᱨ ᱠᱟᱱᱟ ᱠᱚ 17,612 ᱜᱚᱴᱟᱝ ᱦᱚᱲ᱾ ᱠᱮᱨᱟᱞᱟ ᱨᱮ ᱱᱤᱛ ᱦᱟᱹᱵᱤᱡ ᱛᱮ ᱠᱚᱨᱳᱱᱟ ᱛᱮᱠᱚ ᱥᱤᱵᱤᱞ ᱦᱚᱪᱚ ᱟᱠᱟᱱᱟ 28,88,895 ᱜᱚᱴᱟᱝ ᱦᱚᱲ ᱟᱨ ᱵᱮᱥ ᱨᱩᱣᱟᱹᱲ ᱟᱠᱟᱱᱟ ᱠᱚ 27,95,967 ᱜᱚᱴᱟᱝ ᱦᱚᱲ ᱟᱨ ᱜᱚᱡ ᱜᱩᱨ ᱮᱱᱟ ᱠᱚ 12,808 ᱜᱚᱴᱟᱝ ᱦᱚᱲ᱾ ᱡᱷᱟᱲᱠᱷᱚᱸᱰ ᱨᱮ ᱱᱤᱛ ᱦᱟᱹᱵᱤᱡ ᱛᱮ ᱠᱚᱨᱳᱱᱟ ᱛᱮᱠᱚ ᱥᱤᱵᱤᱞ ᱦᱚᱪᱚ ᱟᱠᱟᱱᱟ 3,45,340 ᱜᱚᱴᱟᱝ ᱦᱚᱲ, ᱵᱮᱥ ᱨᱩᱣᱟᱹᱲ ᱠᱟᱱᱟ ᱠᱚ 3,37,199 ᱜᱚᱴᱟᱝ ᱦᱚᱲ ᱟᱨ ᱜᱚᱡ ᱜᱩᱨ ᱠᱟᱱᱟ ᱠᱚ 5,111 ᱜᱚᱴᱟᱝ ᱦᱚᱲ᱾ ᱫᱤᱞᱞᱤ ᱨᱮ ᱱᱤᱛ ᱦᱟᱹᱵᱤᱡ ᱛᱮ ᱠᱚᱨᱳᱱᱟ ᱛᱮᱠᱚ ᱥᱤᱵᱤᱞ ᱦᱚᱪᱚ ᱟᱠᱟᱱᱟ 104,33,934 ᱜᱚᱴᱟᱝ ᱦᱚᱲ ᱟᱨ ᱵᱮᱥ ᱨᱩᱣᱟᱹᱲ ᱠᱟᱱᱟ ᱠᱚ 104,07,401 ᱜᱚᱴᱟᱝ ᱦᱚᱲ, ᱜᱚᱡ ᱜᱩᱨ ᱠᱟᱱᱟ ᱠᱚ 24,765 ᱜᱚᱴᱟᱝ ᱦᱚᱲ᱾ ᱩᱛᱛᱚᱨ ᱯᱨᱚᱫᱮᱥ ᱨᱮ ᱱᱤᱛ ᱦᱟᱹᱵᱤᱡ ᱛᱮ ᱠᱚᱨᱳᱱᱟ ᱛᱮᱠᱚ ᱥᱤᱵᱤᱞ ᱦᱚᱪᱚ ᱟᱠᱟᱱᱟ 107,596 ᱜᱚᱴᱟᱝ ᱦᱚᱲ, ᱵᱮᱥ ᱨᱩᱣᱟᱹᱲ ᱠᱟᱱᱟ ᱠᱚ 1,697,913 ᱜᱚᱴᱟᱝ ᱦᱚᱲ ᱟᱨ ᱜᱚᱡ ᱜᱩᱨ ᱠᱟᱱᱟ ᱠᱚ 22,518 ᱜᱚᱴᱟᱝ ᱦᱚᱲ᱾ ᱱᱤᱛ ᱵᱚᱱ ᱧᱮᱞᱟ ᱛᱮᱦᱮᱧᱟᱜ ᱠᱷᱮᱞ ᱠᱷᱚᱵᱚᱨ ᱠᱚ᱾ ᱤᱭᱩᱨᱳ 2020 ᱨᱟᱣᱩᱱᱰ ᱚᱯᱷ 16 ᱨᱮᱱᱟᱜ ᱢᱮᱪ ᱨᱮ ᱯᱚᱨᱛᱩᱜᱟᱞ ᱴᱷᱮᱱ ᱠᱷᱚᱱ 1-0 ᱜᱳᱞ ᱛᱮ ᱡᱤᱛᱠᱟᱹᱨ ᱠᱟᱛᱮ ᱠᱣᱟᱨᱴᱟᱨ ᱯᱷᱟᱭᱱᱟᱞ ᱨᱮᱠᱚ ᱨᱟᱠᱟᱵ ᱮᱱᱟ ᱵᱮᱞᱡᱤᱭᱟᱢ᱾ ᱱᱚᱣᱟ ᱢᱮᱪ ᱫᱚ ᱦᱩᱭ ᱞᱮᱱᱟ ᱥᱯᱮᱱ ᱨᱮ᱾ ᱤᱭᱩᱨᱳ 2020 ᱯᱷᱩᱴᱵᱚᱞ ᱪᱟᱢᱯᱤᱭᱟᱱᱥᱤᱯ ᱨᱟᱣᱩᱱᱰ ᱚᱯᱷ 16 ᱨᱮᱱᱟᱜ ᱢᱮᱪ ᱨᱮ ᱯᱚᱨᱛᱩᱜᱟᱞ ᱴᱷᱮᱱ ᱠᱷᱚᱱ 1-0 ᱜᱳᱞ ᱛᱮ ᱡᱤᱛᱠᱟᱹᱨ ᱠᱟᱛᱮ ᱠᱣᱟᱨᱴᱟᱨ ᱯᱷᱟᱭᱱᱟᱞ ᱨᱮᱠᱚ ᱨᱟᱠᱟᱵ ᱦᱮᱡ ᱮᱱᱟ ᱵᱮᱞᱡᱤᱭᱟᱢ᱾ ᱯᱷᱟᱨᱥᱴ ᱦᱟᱯ ᱨᱮᱱᱟᱜ 42 ᱢᱤᱱᱤᱴ ᱨᱮᱜᱮ ᱴᱤ ᱦᱮᱡᱟᱨᱰ ᱟᱜ ᱜᱳᱞ ᱛᱮᱠᱚ ᱞᱟᱦᱟ ᱞᱮᱱᱟ ᱵᱮᱞᱡᱤᱭᱟᱢ᱾ ᱤᱱᱟᱹ ᱛᱟᱭᱚᱢ ᱟᱫᱚ ᱢᱤᱫᱴᱤᱡ ᱜᱳᱞ ᱦᱚᱸ ᱵᱟᱝ ᱦᱩᱭ ᱫᱟᱲᱮ ᱞᱮᱱᱟ᱾ ᱯᱚᱨᱛᱩᱜᱟᱞ ᱵᱷᱟᱜᱮ ᱠᱷᱮᱞ ᱠᱟᱛᱮ ᱨᱮᱦᱚᱸ ᱵᱟᱠᱚ ᱫᱟᱲᱮ ᱞᱮᱱᱟ᱾ ᱠᱨᱤᱥᱴᱤᱭᱟᱱᱳ ᱨᱳᱱᱟᱞᱰᱳ ᱨᱮᱱ ᱴᱤᱢᱟᱜ ᱵᱚᱞ ᱯᱚᱥᱮᱥᱚᱱ ᱛᱟᱦᱮᱸ ᱠᱟᱱᱟ ᱥᱟᱭᱠᱟᱲᱟ 58 ᱦᱤᱸᱥ᱾ ᱱᱚᱣᱟ ᱢᱮᱪ ᱫᱚ ᱦᱩᱭ ᱞᱮᱱᱟ ᱥᱯᱮᱱ ᱨᱮᱱᱟᱜ ᱥᱴᱮᱰᱤᱭᱳ ᱰᱤ ᱞᱟ ᱠᱟᱨᱛᱩᱡᱟ ᱰᱟᱹᱦᱤ ᱨᱮ᱾ ᱤᱭᱩᱨᱳ 2020 ᱨᱟᱣᱩᱱᱰ ᱚᱯᱷ 16 ᱨᱮᱱᱟᱜ ᱟᱨ ᱢᱤᱫᱴᱟᱝ ᱢᱮᱪ ᱨᱮ ᱱᱮᱫᱟᱨᱞᱮᱱᱰᱥ ᱴᱷᱮᱱ ᱠᱷᱚᱱ 2-0 ᱜᱳᱞ ᱛᱮ ᱡᱤᱛᱠᱟᱹᱨ ᱠᱟᱛᱮ ᱠᱣᱟᱨᱴᱟᱨ ᱯᱷᱟᱭᱱᱟᱞ ᱨᱮᱠᱚ ᱨᱟᱠᱟᱵ ᱮᱱᱟ ᱪᱮᱠ ᱨᱤᱯᱟᱵᱽᱞᱤᱠ᱾ ᱤᱛᱟᱞᱤ ᱟᱨ ᱰᱮᱱᱢᱟᱨᱠ ᱦᱚᱸ ᱠᱣᱟᱨᱴᱟᱨ ᱯᱷᱟᱭᱱᱟᱞ ᱨᱮᱠᱚ ᱨᱟᱠᱟᱵ ᱟᱠᱟᱱᱟ᱾ ᱭᱩᱨᱳ 2020 ᱯᱷᱩᱴᱵᱚᱞ ᱪᱟᱢᱯᱤᱭᱟᱱᱥᱤᱯ ᱨᱟᱣᱩᱱᱰ ᱚᱯᱷ 16 ᱨᱮᱱᱟᱜ ᱢᱮᱪ ᱨᱮ ᱱᱮᱫᱟᱨᱞᱮᱱᱰᱥ ᱴᱷᱮᱱ ᱠᱷᱚᱱ 2-0 ᱜᱳᱞ ᱛᱮ ᱡᱤᱛᱠᱟᱹᱨ ᱠᱟᱛᱮ ᱠᱣᱟᱴᱟᱨ ᱯᱷᱟᱭᱱᱟᱞ ᱨᱮᱠᱚ ᱨᱟᱠᱟᱵ ᱮᱱᱟ ᱪᱮᱠ ᱨᱤᱯᱟᱵᱽᱞᱤᱠ᱾ ᱯᱷᱟᱥᱴ ᱦᱟᱯ ᱨᱮ ᱢᱤᱫᱴᱤᱡ ᱜᱳᱞ ᱦᱚᱸ ᱵᱟᱝ ᱦᱩᱭ ᱞᱮᱱᱟ᱾ ᱤᱱᱟᱹ ᱛᱟᱭᱚᱢ ᱥᱮᱠᱮᱱᱰ ᱦᱟᱯ ᱨᱮᱱᱟᱜ 68 ᱢᱤᱱᱤᱴ ᱨᱮ ᱴᱤ ᱦᱳᱞᱥ ᱟᱜ ᱜᱳᱞ ᱛᱮᱠᱚ ᱞᱟᱦᱟ ᱞᱮᱱᱟ ᱪᱮᱠ ᱨᱤᱯᱟᱵᱽᱞᱤᱠ᱾ ᱤᱱᱟᱹ ᱛᱟᱭᱚᱢ 80 ᱢᱤᱱᱤᱴ ᱨᱮ ᱯᱤᱥᱠᱤᱠ ᱟᱜ ᱜᱳᱞ ᱛᱮ ᱟᱨᱦᱚᱸ ᱢᱤᱫ ᱫᱷᱟᱣ ᱠᱚ ᱞᱟᱦᱟᱜᱼᱟ ᱪᱮᱠ ᱨᱤᱯᱟᱵᱽᱞᱤᱠ᱾ ᱠᱷᱮᱞ ᱢᱩᱪᱟᱹᱫ ᱫᱷᱟᱹᱵᱤᱡ ᱛᱮ 2-0 ᱜᱳᱞ ᱛᱮᱠᱚ ᱡᱤᱛᱠᱟᱹᱨᱚᱜᱼᱟ᱾ ᱥᱮᱠᱮᱱᱰ ᱦᱟᱯ ᱨᱮᱱᱟᱜ 55 ᱢᱤᱱᱤᱴ ᱨᱮ ᱨᱟᱯᱷ ᱴᱮᱠᱮᱞ ᱠᱷᱟᱹᱛᱤᱨ ᱨᱮᱰ ᱠᱟᱨᱰ ᱮ ᱧᱟᱢ ᱞᱮᱫᱟᱭ ᱱᱮᱫᱟᱨᱞᱮᱱᱰᱥ ᱨᱤᱱᱤᱡ ᱠᱷᱮᱞᱳᱰᱤᱭᱟᱹ ᱮᱢ ᱰᱤ ᱞᱤᱴ᱾ ᱱᱮᱫᱟᱨᱞᱮᱱᱰᱥ ᱟᱜ ᱵᱚᱞ ᱯᱚᱡᱮᱥᱚᱱ ᱛᱟᱦᱮᱸ ᱠᱟᱱᱟ 52%᱾ ᱱᱚᱣᱟ ᱢᱮᱪ ᱨᱮ ᱚᱱᱠᱟ ᱜᱳᱞ ᱨᱮᱱᱟᱜ ᱥᱩᱡᱳᱜᱽ ᱦᱚᱸ ᱵᱟᱠᱚ ᱧᱟᱢ ᱞᱮᱫᱟ ᱱᱮᱫᱟᱨᱞᱮᱱᱰᱥ᱾ ᱱᱚᱣᱟ ᱢᱮᱪ ᱫᱚ ᱦᱩᱭ ᱞᱮᱱᱟ ᱦᱟᱝᱜᱮᱨᱤ ᱵᱩᱰᱟᱯᱮᱥᱴ ᱨᱮᱱᱟᱜ ᱯᱷᱮᱨᱮᱝᱠ ᱯᱩᱥᱠᱟᱥ ᱥᱴᱮᱰᱤᱭᱟᱢ ᱨᱮ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾